ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱪᱮᱱᱮᱞ ᱚᱞᱚᱜ ᱰᱟᱦᱟᱨ ᱨᱮ᱾ ᱛᱮᱦᱮᱧᱟᱜ ᱵᱷᱤᱰᱤᱭᱳ ᱨᱮᱵᱚᱱ ᱧᱮᱞᱟ HS ᱵᱤᱱᱤᱰ ᱨᱮ ᱦᱤᱥᱴᱨᱤ ᱥᱮ ᱱᱟᱜᱟᱢ ᱥᱟᱛᱟᱢ ᱨᱮ ᱪᱮᱫ ᱞᱮᱠᱟ ᱠᱚᱥᱪᱮᱱ ᱥᱴᱨᱟᱠᱪᱟᱨ ᱦᱩᱭᱩᱜᱼᱟ, ᱢᱮᱱᱫᱚ ᱚᱠᱟ ᱪᱮᱯᱴᱟᱨ ᱠᱷᱚᱱ ᱛᱤᱱᱟᱹᱜ ᱱᱟᱢᱵᱟᱨ ᱨᱮᱭᱟᱜ ᱛᱤᱱ ᱜᱚᱴᱟᱝ ᱠᱩᱠᱞᱤ ᱥᱮ ᱠᱚᱥᱪᱮᱱ ᱛᱟᱦᱮᱱᱟ, ᱚᱱᱟ ᱵᱚᱱ ᱵᱟᱰᱟᱭ ᱞᱮᱜᱮ᱾ ᱫᱮᱞᱟ ᱵᱚᱱ ᱪᱟᱞᱟᱣ ᱞᱮᱱ ᱜᱮ᱾ ᱛᱟᱦᱞᱮ ᱱᱚᱰᱮ ᱧᱮᱞ ᱧᱟᱢ ᱫᱟᱯᱮ, ᱠᱚᱥᱪᱮᱱ ᱥᱴᱨᱟᱠᱪᱟᱨ HS ᱨᱮᱱᱟᱜ ᱥᱟᱵᱡᱮᱠᱴ ᱦᱤᱥᱴᱨᱤ ᱥᱟᱛᱟᱢ ᱫᱚ ᱟᱵᱚ ᱱᱟᱜᱟᱢ ᱠᱟᱱ ᱛᱟᱵᱚᱱᱟ᱾ ᱪᱮᱯᱴᱟᱨ ᱣᱟᱭᱤᱡ ᱱᱚᱰᱮᱧ ᱞᱟᱹᱭ ᱤᱫᱤᱭᱮᱫᱟ᱾ ᱧᱮᱞ ᱯᱮ ᱱᱚᱰᱮ 1 ᱱᱟᱢᱵᱟᱨ ᱪᱮᱯᱴᱟᱨ ᱡᱟᱦᱟᱸ ᱦᱩᱭᱩᱜ ᱠᱟᱱᱟ ᱨᱤᱢᱮᱢᱵᱟᱨᱤᱝ ᱫᱟ ᱯᱟᱥᱴ, ᱥᱮᱫᱟᱭ ᱩᱭᱦᱟᱹᱨ ᱚᱛᱤᱛ ᱥᱚᱨᱚᱱ᱾ ᱱᱚᱰᱮ ᱧᱮᱞ ᱧᱟᱢ ᱫᱟᱵᱚᱱ MCQ ᱵᱟᱨᱭᱟ ᱦᱤᱡᱩᱜᱼᱟ, SAQ ᱫᱚ ᱵᱟᱝ ᱦᱤᱡᱩᱜᱼᱟ᱾ 8 ᱱᱟᱢᱵᱟᱨ ᱨᱮᱱᱟᱜ ᱡᱟᱦᱟᱸ ᱰᱤᱥᱠᱨᱤᱯᱴᱤᱵᱷ ᱴᱟᱭᱤᱯ ᱮᱱᱥᱟᱨ, ᱚᱱᱟ ᱫᱚ ᱦᱩᱭᱩᱜ ᱠᱟᱱᱟ ᱢᱤᱫᱴᱟᱝ ᱚᱱᱟ ᱪᱮᱯᱴᱟᱨ ᱠᱷᱚᱱ ᱦᱤᱡᱩᱜᱼᱟ᱾ ᱵᱟᱨ ᱪᱮᱯᱴᱟᱨ ᱱᱚᱰᱮ ᱧᱮᱞ ᱧᱟᱢ ᱫᱟᱵᱚᱱ Situating Colonialism and Imperialism in the 19th and 20th Centuries, 19 ᱟᱨ 20 ᱥᱟᱭᱠᱤᱭᱟᱹ ᱥᱮᱨᱢᱟ ᱨᱮ ᱥᱟᱢᱨᱟᱡᱽᱡᱚᱵᱟᱫ ᱟᱨ ᱩᱯᱚᱱᱤᱵᱮᱥᱵᱟᱫ, 19 ও 20 শতকে উপনিবেশবাদ ও সাম্রাজ্যবাদ, ᱱᱚᱰᱮ ᱠᱷᱚᱱ ᱠᱤᱱᱛᱩ MCQ ᱵᱟᱨᱭᱟ ᱦᱤᱡᱩᱜ ᱠᱟᱱᱟ᱾ ᱦᱮᱸ, SA ᱯᱮᱭᱟ, ᱟᱨ ᱱᱚᱰᱮ ᱠᱷᱚᱱ ᱦᱚᱸ 8 ᱨᱮᱱᱟᱜ ᱡᱟᱦᱟᱸ ᱞᱟᱹᱴᱩ ᱠᱚᱥᱪᱮᱱ, ᱚᱱᱟ ᱢᱤᱫᱴᱟᱝ ᱦᱤᱡᱩᱜᱼᱟ᱾ 3 ᱱᱟᱢᱵᱟᱨ ᱪᱮᱯᱴᱟᱨ ᱦᱩᱭᱩᱜ ᱠᱟᱱᱟ The Nature of the Colonialism Dominance, Colonial Dominance, Formal and Informal Empires, ᱩᱯᱚᱱᱤᱵᱮᱥᱤᱠ ᱠᱷᱚᱢᱚᱛᱟᱪᱟᱨᱤᱛ ᱥᱮ ᱟᱹᱨᱤ ᱞᱮᱠᱟᱛᱮ ᱟᱨ ᱟᱹᱨᱤ ᱵᱟᱦᱨᱮ ᱥᱟᱢᱨᱟᱡᱽᱡᱚ, ᱢᱮᱱᱫᱚ ঔপনিবেশিক আধিপত্য প্রকৃতি, ধারাসম্মত ও ধারাবহির্ভূত সাম্রাজ্য᱾ ᱱᱚᱰᱮ MCQ ᱯᱮᱭᱟ ᱦᱤᱡᱩᱜᱼᱟ ᱟᱨ SAQ ᱢᱟᱱᱮ ᱥᱚᱨᱴ ᱟᱱᱥᱟᱨ ᱡᱟᱦᱟᱸ, ᱚᱱᱟ ᱵᱟᱨᱭᱟ ᱦᱤᱡᱩᱜᱼᱟ᱾ ᱱᱚᱰᱮ ᱠᱷᱚᱱ ᱦᱚᱸ ᱠᱤᱱᱛᱩ 8 ᱱᱟᱢᱵᱟᱨ ᱢᱤᱫᱴᱟᱝ ᱛᱟᱦᱮᱱᱟ᱾ ᱚᱱᱟ ᱛᱟᱭᱱᱚᱢ ᱯᱩᱱ ᱪᱮᱯᱴᱟᱨ ᱵᱚᱱ ᱧᱮᱞᱟ ᱨᱤᱭᱮᱠᱥᱚᱱ ᱴᱩ ᱤᱢᱯᱮᱨᱤᱭᱟᱞᱤᱡᱚᱢ ᱦᱮᱡᱮᱢᱚᱱᱤ, ᱢᱮᱱᱫᱚ ᱥᱟᱢᱨᱟᱡᱽᱡᱚᱵᱟᱫᱤ ᱟᱹᱭᱩᱨᱤᱭᱟᱹ ᱵᱤᱨᱩᱫᱽ ᱨᱮ ᱡᱟᱸᱜᱮ ᱫᱟᱨᱟᱢ, সাম্রাজ্যবাদী আধিপত্যের বিরুদ্ধে প্রতিক্রিয়া᱾ ᱱᱚᱰᱮ ᱠᱤᱱᱛᱩ MCQ ᱯᱮᱭᱟ ᱦᱤᱡᱩᱜ ᱠᱟᱱᱟ᱾ ᱱᱚᱰᱮ ᱥᱚᱨᱴ ᱟᱱᱥᱟᱨ ᱢᱮᱱᱫᱚ ᱢᱤᱫ ᱠᱟᱛᱷᱟ ᱛᱮᱞᱟ ᱮᱢ ᱢᱮ ᱡᱟᱦᱟᱸ, ᱚᱱᱟ ᱦᱚᱸ ᱯᱮᱭᱟ ᱦᱤᱡᱩᱜ ᱠᱟᱱᱟ᱾ ᱟᱨ ᱱᱚᱰᱮ ᱠᱷᱚᱱ ᱦᱚᱸ ᱢᱤᱫᱴᱟᱝ ᱞᱟᱹᱴᱩ ᱠᱚᱥᱪᱮᱱ ᱛᱟᱦᱮᱱᱟ᱾ ᱟᱪᱪᱷᱟ, ᱛᱟᱨᱯᱚᱨᱮ ᱢᱚᱬᱮ ᱪᱮᱯᱴᱟᱨ ᱡᱟᱦᱟᱸ ᱵᱚᱱ ᱧᱮᱞ ᱧᱟᱢ ᱮᱫᱟ, ᱚᱱᱟ ᱦᱩᱭᱩᱜ ᱠᱟᱱᱟ Governing the Colonial State of India, Bharat ᱨᱮ ᱩᱯᱚᱱᱤᱵᱮᱥᱤᱠ ᱥᱟᱥᱚᱱ, ᱢᱮᱱᱫᱚ ঔপনিবেশিক ভারতের শাসন᱾ ᱱᱚᱰᱮ ᱵᱚᱱ ᱧᱮᱞ ᱧᱟᱢ ᱮᱫᱟ, ᱱᱚᱰᱮ MCQ ᱯᱮᱭᱟ ᱦᱤᱡᱩᱜ ᱠᱟᱱᱟ᱾ ᱦᱮᱸ, ᱟᱨ ᱥᱚᱨᱴ ᱟᱱᱥᱟᱨ ᱢᱮᱱᱫᱚ ᱟᱵᱚᱣᱟᱜ ᱢᱤᱫ ᱠᱟᱛᱷᱟ ᱛᱮᱞᱟ ᱮᱢ, ᱚᱱᱟ ᱦᱚᱸ ᱵᱟᱨᱭᱟ ᱦᱤᱡᱩᱜ ᱠᱟᱱᱟ᱾ ᱟᱨ 8 ᱱᱟᱢᱵᱟᱨ ᱱᱚᱰᱮ ᱠᱷᱚᱱ ᱦᱚᱸ ᱢᱤᱫᱴᱟᱝ ᱠᱤᱱᱛᱩ ᱠᱚᱥᱪᱮᱱ ᱦᱤᱡᱩᱜᱼᱟ, ᱞᱟᱹᱴᱩ ᱠᱚᱥᱪᱮᱱ᱾ ᱛᱩᱨᱩᱭ ᱱᱟᱢᱵᱟᱨ ᱦᱩᱭᱩᱜ ᱠᱟᱱᱟ The Second World War and the Colonies, ᱫᱚᱥᱟᱨ ᱡᱮᱜᱮᱛ ᱞᱟᱹᱲᱦᱟᱹᱭ ᱟᱨ ঔপনিবেশিক ᱠᱚ, ᱫᱚᱥᱟᱨ ᱵᱤᱥᱥᱚᱡᱩᱫᱽᱫᱷᱚ, ᱩᱯᱚᱱᱤᱵᱮᱥ ᱥᱚᱢᱩᱦᱚ᱾ ᱱᱚᱰᱮ ᱦᱚᱸ MCQ ᱯᱮᱭᱟ ᱦᱤᱡᱩᱜ ᱠᱟᱱᱟ, ᱮᱥᱮ, ᱥᱚᱨᱴ ᱟᱱᱥᱟᱨ ᱵᱟᱨᱭᱟ ᱟᱨ 8 ᱱᱟᱢᱵᱟᱨ ᱨᱮᱱᱟᱜ ᱢᱤᱫᱴᱟᱝ ᱦᱤᱡᱩᱜ ᱠᱟᱱᱟ᱾ ᱮᱭᱟᱭ, The Era of Cold War, ᱦᱮᱸ, ᱨᱮᱭᱟᱲ ᱞᱟᱹᱲᱦᱟᱹᱭ ᱡᱟᱦᱟᱸ ᱠᱚ ᱢᱮᱛᱟᱜ ᱠᱟᱱᱟ, ᱴᱷᱟᱱᱰᱟ ᱞᱚᱲᱟᱭ, ᱱᱚᱰᱮ ᱠᱷᱚᱱ MCQ ᱯᱩᱱᱭᱟ, SAQ, ᱢᱟᱱᱮ ᱥᱚᱨᱴ ᱟᱱᱥᱟᱨ ᱡᱟᱦᱟᱸ, ᱚᱱᱟ ᱦᱩᱭᱩᱜ ᱠᱟᱱᱟ ᱵᱟᱨᱭᱟ ᱦᱤᱡᱩᱜ ᱠᱟᱱᱟ, ᱱᱚᱰᱮ ᱠᱷᱚᱱ ᱦᱚᱸ ᱢᱤᱫᱴᱟᱝ ᱞᱟᱹᱴᱩ ᱠᱚᱥᱪᱮᱱ ᱦᱤᱡᱩᱜᱼᱟ᱾ ᱛᱟᱨᱯᱚᱨ 8 ᱱᱟᱢᱵᱟᱨ ᱨᱮᱱᱟᱜ ᱡᱟᱦᱟᱸ ᱢᱩᱪᱟᱹᱫ ᱡᱟᱦᱟᱸ, ᱚᱱᱟ ᱦᱩᱭᱩᱜ ᱠᱟᱱᱟ ᱰᱤᱠᱚᱞᱚᱱᱟᱭᱡᱮᱥᱚᱱ, ᱵᱤᱼᱩᱯᱚᱱᱤᱵᱮᱥᱤᱠᱚᱨᱚᱱ ᱥᱮ ᱚᱵᱚᱼᱩᱯᱚᱱᱤᱵᱮᱥᱤᱠᱚᱨᱚᱱ᱾ ᱱᱚᱰᱮ ᱠᱷᱚᱱ MCQ ᱯᱩᱱᱭᱟ ᱦᱤᱡᱩᱜ ᱠᱟᱱᱟ, ᱮᱥᱮ ᱢᱟᱱᱮ ᱥᱚᱨᱴ ᱟᱱᱥᱟᱨ ᱵᱟᱨᱭᱟ ᱦᱤᱡᱩᱜ ᱠᱟᱱᱟ, ᱱᱚᱰᱮ ᱠᱷᱚᱱ ᱦᱚᱸ ᱠᱤᱱᱛᱩ ᱢᱤᱫᱴᱟᱝ ᱞᱟᱹᱴᱩ ᱠᱚᱥᱪᱮᱱ ᱛᱟᱦᱮᱱᱟ᱾ ᱴᱳᱴᱟᱞ ᱨᱮ ᱟᱵᱚ ᱥᱮ ᱜᱩᱴ ᱨᱮᱵᱚᱱ ᱧᱮᱞ ᱧᱟᱢ ᱮᱫᱟ 24 ᱜᱚᱴᱟᱝ ᱴᱳᱴᱟᱞ ᱠᱚᱥᱪᱮᱱ ᱛᱟᱦᱮᱸ ᱠᱟᱱᱟ, 24 ᱜᱚᱴᱟᱝ ᱥᱮ 24ᱴᱤ ᱜᱮ ᱮᱱᱥᱟᱨ ᱞᱟᱜᱟᱣ ᱵᱚᱱᱟ᱾ ᱢᱮᱱᱠᱷᱟᱱ ᱱᱚᱣᱟ ᱵᱟᱨ ᱡᱟᱦᱟᱸ SAQ ᱢᱮᱱᱫᱚ ᱥᱚᱨᱴ ᱟᱱᱥᱟᱨ ᱡᱟᱦᱟᱸ ᱦᱩᱭᱩᱜ ᱠᱟᱱᱟ, ᱛᱮᱞᱟ ᱮᱢ ᱢᱮ, ᱱᱚᱰᱮ ᱫᱚ 24 ᱢᱮᱱᱫᱚ 24 ᱜᱚᱴᱟᱝ ᱛᱟᱦᱮᱱᱟ, ᱚᱱᱟ ᱵᱷᱤᱛᱤᱨ ᱨᱮ 16ᱴᱤ ᱠᱚᱨᱟᱣ ᱦᱩᱭᱩᱜᱼᱟ, 16 out of the 24᱾ ᱟᱪᱪᱷᱟ, ᱱᱚᱣᱟ ᱦᱩᱭᱱᱟ᱾ ᱛᱟᱨᱯᱚᱨᱮ 8 ᱱᱟᱢᱵᱟᱨ ᱨᱮᱱᱟᱜ ᱫᱚ ᱟᱵᱟᱨ ᱢᱤᱫᱴᱟᱝ ᱡᱤᱱᱤᱥ ᱠᱷᱮᱭᱟᱞ ᱫᱚᱦᱚᱭ ᱦᱩᱭᱩᱜ ᱛᱟᱵᱚᱱᱟ ᱡᱮ ᱱᱚᱜᱼᱚᱭ ᱢᱤᱫᱴᱟᱝ, ᱵᱟᱨᱭᱟ, ᱯᱮᱭᱟ, ᱯᱩᱱᱭᱟ, ᱯᱩᱱᱭᱟ ᱪᱮᱯᱴᱟᱨ ᱯᱚᱨᱡᱚᱱᱛᱚ ᱢᱤᱫᱴᱟᱝ A group ᱦᱩᱭ ᱠᱟᱱᱟ, 5, 6, 7, 8, ᱱᱚᱣᱟ ᱪᱮᱯᱴᱟᱨ ᱠᱷᱚᱱ ᱢᱤᱫᱴᱟᱝ B group ᱦᱩᱭ ᱠᱟᱱᱟ, ᱱᱚᱣᱟ ᱵᱟᱨᱭᱟ ᱜᱨᱩᱯ ᱦᱩᱭ ᱠᱟᱱᱟ᱾ ᱴᱳᱴᱟᱞ ᱟᱵᱚᱣᱟᱜ ᱠᱚᱥᱪᱮᱱ ᱛᱟᱦᱮᱱ ᱠᱟᱱᱟ 8ᱴᱤ, ᱟᱵᱚᱣᱟᱜ ᱤᱨᱟᱹᱞ ᱜᱚᱴᱟᱝ ᱪᱮᱯᱴᱟᱨ ᱢᱮᱱᱟᱜᱼᱟ, 8ᱴᱤ ᱠᱚᱥᱪᱮᱱ ᱛᱟᱦᱮᱱ ᱠᱟᱱᱟ᱾ ᱢᱮᱱᱠᱷᱟᱱ ᱚᱱᱟ 8 ᱪᱮᱯᱴᱟᱨ ᱡᱟᱦᱟᱸ ᱤᱨᱟᱹᱞ ᱜᱚᱴᱟᱝ ᱡᱟᱦᱟᱸ ᱛᱟᱦᱮᱱ ᱠᱟᱱᱟ, ᱚᱱᱟ ᱵᱷᱤᱛᱤᱨ ᱨᱮ ᱟᱵᱚ ᱢᱚᱬᱮ ᱜᱚᱴᱟᱝ ᱠᱚᱨᱟᱣ ᱞᱟᱜᱟᱣ ᱵᱚᱱᱟ᱾ ᱚᱱᱟ ᱢᱚᱬᱮ ᱜᱚᱴᱟᱝ ᱫᱚ ᱪᱮᱫ ᱞᱮᱠᱟ ᱵᱚᱱ ᱠᱚᱨᱟᱣᱟ, ᱚᱱᱟ ᱱᱚᱰᱮ ᱚᱞ ᱢᱮᱱᱟᱜᱼᱟ ᱡᱮ A R B group ᱡᱟᱦᱟᱸ ᱵᱟᱝ ᱢᱮᱱᱟᱜᱼᱟ, ᱵᱟᱨᱭᱟ ᱜᱨᱩᱯ, ᱚᱱᱟ ᱠᱷᱚᱱ ᱵᱟᱨᱭᱟ ᱠᱟᱛᱮ ᱫᱚ ᱚᱵᱚᱥᱥᱳᱭ ᱠᱚᱨᱟᱣ ᱦᱩᱭᱩᱜᱼᱟ, ᱵᱟᱨᱭᱟ ᱠᱟᱛᱮ, ᱛᱟᱦᱚᱞᱮ ᱵᱟᱨᱭᱟ ᱵᱟᱨᱭᱟ ᱯᱩᱱᱭᱟ ᱦᱩᱭᱱᱟ, ᱟᱨ ᱢᱚᱬᱮ ᱜᱚᱴᱟᱝ ᱟᱵᱚ ᱠᱚᱨᱟᱣ ᱦᱩᱭᱩᱜ ᱛᱟᱵᱚᱱᱟ᱾ ᱛᱟᱦᱚᱞᱮ ᱢᱤᱫᱴᱟᱝ ᱫᱚ ᱚᱠᱟ ᱨᱮᱵᱚᱱ ᱧᱟᱢᱟ? ᱢᱚᱱ ᱠᱩᱥᱤ ᱡᱟᱦᱟᱸᱴᱟᱜ ᱜᱨᱩᱯ ᱠᱷᱚᱱ ᱜᱮ ᱟᱵᱚ ᱠᱚᱨᱟᱣ ᱞᱮᱠᱷᱟᱱ ᱜᱮ ᱚᱱᱟ ᱫᱚ ᱠᱚᱢᱯᱞᱤᱴ ᱦᱩᱭᱩᱜᱼᱟ, ᱠᱤᱱᱛᱩ ᱵᱟᱨᱭᱟ ᱠᱟᱛᱮ ᱫᱚ ᱚᱵᱚᱥᱥᱳᱭ ᱜᱨᱩᱯ ᱨᱮ ᱠᱚᱨᱟᱣ ᱜᱮ ᱦᱩᱭᱩᱜᱼᱟ᱾ ᱦᱮᱸ, ᱤᱱᱠᱟᱹ ᱠᱟᱛᱮ ᱠᱚᱨᱟᱣ ᱦᱩᱭᱩᱜᱼᱟ᱾ ᱢᱟ ᱛᱟᱦᱚᱞᱮ ᱛᱮᱦᱮᱧᱟᱜ ᱱᱚᱣᱟ ᱵᱷᱤᱰᱤᱭᱳ ᱨᱮᱫᱚ ᱱᱚᱰᱮ ᱜᱮ ᱱᱚᱣᱟ ᱵᱷᱤᱰᱤᱭᱳ ᱢᱩᱪᱟᱹᱫ ᱮᱱᱟ᱾ ᱡᱚᱦᱟᱨ ᱜᱮ᱾